মমতা ব্যানার্জি ছাড়া কোনো গতি নেই। রাম জেঠমালানির মতো প্রবীণ সুপ্রিম কোর্টের আইনজীবী সাংসদ বলছেন, মমতা ব্যানার্জি ভারতবর্ষের প্রধানমন্ত্রী হোক। একটাই অযোগ্য, তার নাম মমতা ব্যানার্জি। এই অযোগ্য মহিলাটিকে আমার দুটো বাপ, আমি মোদির বাচ্চা আর কাঁথির শিশিরের বাচ্চা, পরিষ্কার বলে দিলাম। ᱟᱸᱡᱚᱢ ᱠᱮᱫᱟ ᱵᱚᱱ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ᱾ ᱨᱟᱡᱽᱡᱚ ᱨᱟᱡᱽᱱᱤᱛᱤ ᱨᱮ ᱵᱤᱨᱳᱫᱷᱤ ᱫᱚᱞ ᱱᱮᱛᱟ ᱥᱩᱵᱮᱱᱫᱩ ᱚᱫᱷᱤᱠᱟᱨᱤᱭᱟᱜ ᱢᱚᱪᱟ ᱠᱷᱚᱡ ᱟᱡᱟᱜ ᱵᱚᱠᱛᱚᱵᱵᱚ ᱵᱚᱱ ᱟᱸᱡᱚᱢ ᱠᱮᱫᱟ᱾ ᱡᱚᱠᱷᱚᱱ ᱯᱚᱥᱪᱤᱢ ᱵᱟᱝᱞᱟ ᱨᱮᱱᱟᱜ ᱨᱟᱡᱽᱡᱚ ᱨᱟᱡᱽᱱᱤᱛᱤ ᱨᱮ ᱥᱟᱥᱚᱠ ᱯᱟᱨᱴᱤ ᱨᱮᱱ ᱱᱮᱛᱟᱭ ᱛᱟᱦᱮᱸ ᱠᱟᱱᱟ, ᱩᱱ ᱚᱠᱛᱚ ᱨᱮᱱᱟᱜ ᱵᱚᱠᱛᱚᱵᱵᱚ ᱦᱚᱸᱵᱚᱱ ᱟᱸᱡᱚᱢ ᱠᱮᱫᱟ᱾ ᱟᱨ ᱚᱱᱟ ᱯᱟᱨᱴᱤ ᱯᱚᱨᱤᱵᱚᱨᱛᱚᱱ ᱠᱟᱛᱮ ᱵᱤᱡᱮᱯᱤ ᱯᱟᱨᱴᱤ ᱨᱮ ᱡᱚᱭᱮᱱ ᱠᱟᱛᱮ ᱡᱟᱦᱟᱸ ᱵᱚᱠᱛᱚᱵᱵᱚᱭ ᱞᱟᱹᱭᱫᱟ, ᱚᱱᱟ ᱵᱚᱠᱛᱚᱵᱵᱚ ᱦᱚᱸᱵᱚᱱ ᱟᱸᱡᱚᱢ ᱠᱮᱫᱟ᱾ ᱥᱩᱫᱷᱩ ᱥᱩᱵᱮᱱᱫᱩ ᱚᱫᱷᱤᱠᱟᱨᱤ ᱮᱠᱞᱟ ᱜᱮ ᱵᱟᱝ, ᱱᱚᱜᱼᱚ ᱱᱚᱝᱠᱟ ᱜᱮ 180 ᱰᱤᱜᱽᱨᱤ ᱯᱚᱨᱤᱵᱚᱨᱛᱚᱱ ᱠᱟᱛᱮ ᱡᱟᱦᱟᱸᱭ ᱠᱚᱠᱚ ᱨᱟᱡᱽᱱᱤᱛᱤᱭᱮᱫᱟ, ᱱᱮᱛᱟ ᱱᱮᱛᱨᱤ ᱠᱚ, ᱩᱱᱠᱩᱣᱟᱜ ᱵᱚᱠᱛᱚᱵᱵᱚ ᱜᱮ ᱯᱚᱨᱤᱵᱚᱨᱛᱚᱱᱚᱜᱼᱟ᱾ ᱱᱚᱣᱟ ᱜᱮ ᱨᱟᱡᱽᱱᱤᱛᱤ ᱨᱮᱱᱟᱜ ᱫᱷᱚᱨᱢᱚ ᱫᱚ᱾ ᱟᱨ ᱱᱚᱜᱼᱚ ᱱᱚᱣᱟ ᱠᱟᱛᱷᱟ ᱜᱮ ᱵᱟᱨᱮ ᱵᱟᱨᱮ ᱥᱳᱥᱟᱞ ᱢᱤᱰᱤᱭᱟ ᱛᱟᱞᱟᱨᱮ ᱞᱟᱹᱭ ᱨᱮᱱᱟᱜ ᱤᱧ ᱪᱮᱥᱴᱟ ᱟᱠᱟᱫᱟ ᱡᱮ ᱨᱟᱡᱽᱱᱤᱛᱤ ᱛᱟᱞᱟᱛᱮ ᱟᱵᱚ ᱥᱟᱱᱛᱟᱲ ᱟᱹᱫᱤᱵᱟᱹᱥᱤ ᱠᱚᱣᱟᱜ ᱫᱚ ᱩᱛᱱᱟᱹᱣ ᱥᱚᱢᱵᱷᱚᱵ ᱵᱟᱝ᱾ ᱡᱚᱠᱷᱚᱱ ᱱᱤᱨᱵᱟᱪᱤᱛᱚ ᱡᱟᱭᱜᱟ ᱨᱮ ᱵᱟᱠᱚ ᱛᱟᱦᱮᱱᱟ, ᱚᱨᱛᱷᱟᱛ ᱮᱢᱮᱞᱮ ᱮᱢᱯᱤ ᱵᱟᱝ ᱠᱚ ᱛᱟᱦᱮᱱᱟ, ᱡᱟᱦᱟᱱᱟᱜ ᱫᱟᱲᱮ ᱨᱮ ᱵᱟᱹᱱᱩᱜ ᱠᱚᱣᱟ, ᱩᱱ ᱨᱮᱱᱟᱜ ᱵᱚᱠᱛᱚᱵᱵᱚ ᱡᱩᱫᱤ ᱵᱚᱱ ᱟᱸᱡᱚᱢ ᱞᱮᱠᱷᱟᱱ ᱦᱮᱲᱮᱢ ᱦᱮᱲᱮᱢ ᱠᱚ ᱨᱚᱲᱟ, ᱦᱮᱲᱮᱢ ᱦᱮᱲᱮᱢ ᱵᱚᱠᱛᱚᱵᱵᱚ ᱠᱚ ᱫᱚᱦᱚᱭᱟ᱾ ᱟᱨ ᱚᱱᱟ ᱵᱚᱠᱛᱚᱵᱵᱚ ᱛᱟᱞᱟᱛᱮ ᱯᱚᱧᱪᱟᱭᱮᱛ ᱨᱮ, ᱯᱚᱧᱪᱟᱭᱮᱛ ᱥᱚᱢᱤᱛᱤ ᱨᱮ, ᱡᱮᱞᱟ ᱯᱚᱨᱤᱥᱚᱫ ᱨᱮ, ᱵᱤᱫᱷᱟᱱ ᱥᱚᱵᱷᱟ ᱨᱮ, ᱞᱳᱠ ᱥᱚᱵᱷᱟ ᱨᱮ ᱫᱟᱲᱮ ᱨᱮᱠᱚ ᱦᱤᱡᱩᱜᱼᱟ᱾ ᱟᱨ ᱫᱟᱲᱮ ᱯᱚᱨ ᱢᱟᱹᱱᱢᱤᱭᱟᱜ ᱠᱟᱛᱷᱟ ᱫᱚ ᱮᱠᱮᱵᱟᱨᱮ ᱜᱮᱠᱚ ᱦᱤᱲᱤᱧᱟ᱾ ᱢᱟᱲᱟᱝ ᱛᱮ ᱡᱟᱦᱟᱸ ᱵᱚᱠᱛᱚᱵᱵᱚ ᱞᱟᱹᱭ ᱠᱟᱛᱮ ᱢᱟᱹᱱᱢᱤᱭᱟᱜ ᱵᱷᱳᱴ ᱠᱚ ᱦᱟᱛᱟᱣᱟ, ᱚᱱᱟ ᱵᱚᱠᱛᱚᱵᱵᱚ ᱫᱚ 180 ᱰᱤᱜᱽᱨᱤ ᱯᱚᱨᱤᱵᱚᱨᱛᱚᱱ ᱠᱟᱛᱮ ᱵᱚᱠᱛᱚᱵᱵᱚ ᱠᱚ ᱞᱟᱹᱭᱟ᱾ ᱱᱤᱭᱟᱹ ᱜᱮ ᱦᱩᱭᱩᱜ ᱠᱟᱱᱟ ᱨᱟᱡᱽᱱᱤᱛᱤ ᱨᱮᱱᱟᱜ ᱫᱷᱚᱨᱢᱚ᱾ ᱟᱨ ᱱᱚᱣᱟ ᱫᱚ ᱥᱩᱵᱮᱱᱫᱩ ᱚᱫᱷᱤᱠᱟᱨᱤ ᱮᱠᱞᱟ ᱜᱮ ᱵᱟᱝ, ᱱᱚᱣᱟ ᱫᱚ ᱨᱟᱡᱽᱱᱳᱭᱛᱤᱠ ᱫᱚᱞ ᱨᱮᱱ ᱥᱟᱱᱟᱢ ᱱᱮᱛᱟ ᱱᱮᱛᱨᱤ ᱠᱚᱣᱟᱜ ᱱᱚᱜᱼᱚ ᱱᱚᱣᱟ ᱪᱚᱨᱤᱛᱨᱚ᱾ ᱢᱟ ᱮᱱᱠᱷᱟᱡ ᱦᱩᱫᱤᱥ ᱴᱤᱵᱷᱤ ᱡᱟᱦᱟᱸᱭ ᱠᱚᱯᱮ ᱧᱮᱞᱮᱫ ᱛᱟᱵᱚᱱᱟ, ᱦᱩᱫᱤᱥ ᱴᱤᱵᱷᱤ ᱨᱮᱱᱟᱜ ᱠᱚᱢᱮᱱᱴ ᱵᱚᱠᱥ ᱨᱮ ᱟᱯᱮᱭᱟᱜ ᱢᱚᱛᱟᱢᱚᱛ ᱮᱢ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱦᱩᱫᱤᱥ ᱴᱤᱵᱷᱤ ᱯᱟᱦᱴᱟ ᱠᱷᱚᱱ ᱡᱚᱦᱟᱨ᱾